ᱟᱸᱡᱚᱢ ᱠᱟᱫᱟ ᱢᱚᱧᱪᱚᱯᱩᱨᱤ ᱡᱟᱞᱟ ᱯᱩᱨᱤᱭᱮᱱᱟ᱾ ᱛᱮᱦᱮᱧ ᱫᱚᱵᱚᱱ ᱟᱸᱡᱚᱢᱟ ᱦᱟᱸᱥ ᱦᱟᱸᱥᱤᱞ ᱪᱮᱬᱮ ᱨᱮ ᱴᱷᱟᱹᱠᱩᱨ ᱢᱟᱹᱱᱢᱤ ᱡᱤᱣᱤ ᱯᱚᱨᱛᱚᱱ ᱠᱮᱫᱟᱭ᱾ ᱢᱚᱧᱪᱚᱯᱩᱨᱤ ᱢᱟ ᱪᱮᱦᱮᱞ ᱪᱮᱯᱮᱞ ᱧᱟᱞᱟᱜ ᱜᱮ ᱡᱟᱞᱟ ᱯᱩᱨᱤᱭᱮᱱᱟ᱾ ᱴᱷᱟᱹᱠᱩᱨ ᱥᱮᱨᱢᱟᱯᱩᱨᱤ ᱨᱮ ᱪᱟᱹᱣᱨᱤᱭᱟᱹ ᱢᱮᱞᱟ ᱟᱨᱦᱚᱸᱭ ᱵᱷᱟᱨᱤ ᱵᱷᱚᱨᱚᱢ ᱠᱮᱫᱟᱭ᱾ ᱫᱮᱵᱟᱞᱳᱠ ᱠᱚ ᱟᱛᱮ ᱟᱪᱟᱨ ᱵᱤᱪᱚᱨᱟᱭ ᱟᱨᱦᱚᱸ ᱪᱤᱠᱟᱹᱛᱮ ᱩᱱᱩᱢ ᱟᱠᱟᱱ ᱢᱚᱧᱪᱚᱯᱩᱨᱤ ᱚᱣᱟᱨ ᱨᱟᱠᱟᱵ ᱜᱟᱱᱚᱜᱼᱟ, ᱚᱱᱠᱟ ᱠᱚᱦᱚᱸᱭ ᱜᱟᱞᱢᱟᱨᱟᱣ ᱵᱟᱲᱟᱭᱟᱭ᱾ ᱫᱮᱵᱟᱞᱳᱠ ᱠᱚ ᱫᱮᱵᱟ ᱥᱮᱵᱟ ᱞᱟᱹᱜᱤᱫ ᱪᱤᱠᱟᱹᱛᱮ ᱟᱨᱦᱚᱸ ᱢᱟᱹᱱᱢᱤ ᱥᱤᱨᱡᱚᱱ ᱜᱟᱱᱚᱜᱼᱟ, ᱚᱱᱟ ᱠᱟᱛᱷᱟ ᱠᱚᱦᱚᱸ ᱴᱷᱟᱹᱠᱩᱨᱮ ᱩᱭᱦᱟᱹᱨ ᱵᱟᱲᱟᱭᱟᱭ᱾ ᱥᱮᱨᱢᱟᱯᱩᱨᱤ ᱨᱩᱣᱟᱹᱲ ᱠᱟᱛᱮ ᱱᱚᱛᱮ ᱡᱟᱦᱮᱨ ᱵᱩᱰᱷᱤ ᱟᱨ ᱫᱷᱚᱨᱚᱢ ᱴᱷᱟᱹᱠᱩᱨᱟᱜ ᱨᱟᱡᱽ ᱵᱟᱠᱷᱳᱞ ᱨᱮ ᱴᱷᱟᱹᱠᱩᱨ ᱴᱷᱟᱹᱠᱩᱨᱟᱱᱟᱜ ᱫᱮᱵᱟ ᱥᱮᱵᱟ ᱠᱟᱹᱢᱤ ᱨᱮ ᱟᱨᱦᱚᱸ ᱠᱤᱱ ᱫᱷᱩᱨᱟᱹᱣ ᱮᱱᱟ᱾ ᱟᱨᱦᱚᱸ ᱞᱤᱴᱟᱹ ᱪᱟᱹᱣᱨᱤᱭᱟᱹ ᱢᱮᱞᱟ ᱨᱮ ᱜᱚᱰᱮᱛ ᱠᱟᱹᱢᱤ ᱮᱦᱚᱵ ᱠᱮᱫᱟᱭ᱾ ᱱᱚᱛᱮ ᱥᱮᱨᱢᱟᱯᱩᱨᱤ ᱠᱷᱚᱱ ᱴᱷᱟᱹᱠᱩᱨ ᱴᱷᱟᱹᱠᱩᱨᱟᱱ ᱫᱤᱱᱟᱹᱢ ᱛᱚᱲᱮ ᱥᱩᱛᱟᱹᱢ ᱛᱮ ᱡᱟᱞᱟᱯᱩᱨᱤ ᱨᱮ ᱛᱩᱯᱩᱱ ᱠᱤᱱ ᱟᱬᱜᱚᱭᱮᱱᱟ᱾ ᱩᱢ ᱱᱟᱲᱠᱟ ᱚᱠᱛᱚ ᱴᱷᱟᱹᱠᱩᱨ ᱴᱷᱟᱹᱠᱩᱨᱟᱱᱟᱜ ᱩᱵ ᱡᱟᱞᱟᱯᱩᱨᱤ ᱫᱟᱜ ᱨᱮ ᱵᱚᱦᱮᱞ ᱮᱱ ᱠᱷᱟᱱ ᱚᱱᱟ ᱠᱷᱚᱱ ᱫᱟᱜ ᱨᱮ ᱥᱮᱭᱞᱚᱢ ᱥᱤᱨᱡᱟᱹᱣ ᱮᱱᱟ᱾ ᱚᱱᱟ ᱥᱮᱭᱞᱚᱢ ᱡᱚᱢ ᱠᱟᱛᱮ ᱠᱚ ᱵᱟᱧᱪᱟᱜᱼᱟ ᱚᱱᱠᱟᱱ ᱡᱤᱵᱽ ᱛᱤᱡᱩ, ᱨᱚᱠᱚᱡ, ᱜᱚᱝᱜᱷᱟ ᱴᱷᱟᱹᱠᱩᱨᱮ ᱥᱤᱨᱡᱚᱱ ᱠᱮᱫ ᱠᱚᱣᱟ᱾ ᱟᱨ ᱛᱤᱡᱩ ᱡᱚᱢ ᱠᱟᱛᱮ ᱠᱚ ᱵᱟᱧᱪᱟᱜᱼᱟ ᱚᱱᱠᱟᱱ ᱦᱟᱹᱠᱩ, ᱠᱟᱴᱠᱚᱢ, ᱤᱪᱚᱜ ᱮᱢᱟᱱᱮ ᱥᱤᱨᱡᱚᱱ ᱠᱮᱫ ᱠᱚᱣᱟᱭ᱾ ᱟᱨᱦᱚᱸ ᱦᱟᱹᱠᱩ, ᱠᱟᱴᱠᱚᱢ ᱡᱚᱢ ᱠᱟᱛᱮ ᱠᱚ ᱵᱟᱧᱪᱟᱜᱼᱟ ᱚᱱᱠᱟᱱ ᱫᱟᱜ ᱡᱤᱵᱽ ᱛᱟᱭᱟᱱ, ᱢᱟᱸᱜᱟᱲ, ᱵᱳᱣᱟᱲ ᱮᱢᱟᱱ ᱫᱟᱜ ᱡᱤᱵᱽ ᱢᱤᱫ ᱢᱤᱫ ᱛᱮ ᱴᱷᱟᱹᱠᱩᱨᱮ ᱥᱤᱨᱡᱚᱱ ᱠᱮᱫ ᱠᱚᱣᱟᱭ᱾ ᱚᱱᱠᱟ ᱠᱟᱛᱮ ᱚᱠᱛᱚ ᱠᱚ ᱯᱟᱨᱚᱢ ᱪᱟᱞᱟᱣ ᱮᱱᱟ᱾ ᱛᱚ ᱚᱱᱠᱟ ᱜᱮ ᱢᱤᱫ ᱫᱤᱱ ᱴᱷᱟᱹᱠᱩᱨ ᱴᱷᱟᱹᱠᱩᱨᱟᱱ ᱡᱟᱞᱟᱯᱩᱨᱤ ᱨᱮ ᱛᱩᱯᱩᱱ ᱠᱤᱱ ᱟᱬᱜᱚ ᱟᱠᱟᱱᱟ᱾ ᱴᱷᱟᱹᱠᱩᱨᱟᱱ ᱟᱭᱟᱝ ᱦᱚᱲᱢᱚ ᱨᱮᱱᱟᱝ ᱦᱟᱸᱥᱞᱤ ᱡᱟᱝ ᱪᱮᱛᱟᱱ ᱨᱮᱱᱟᱝ ᱢᱟᱹᱭᱞᱟᱹ ᱛᱤᱨᱢᱤᱫ ᱩᱰᱩᱠ ᱠᱮᱫ ᱛᱮ ᱠᱚᱭᱮ ᱛᱤ ᱛᱟᱞᱠᱷᱟ ᱨᱮᱭ ᱫᱚᱦᱚ ᱡᱟᱣᱨᱟ ᱠᱮᱫ ᱛᱮ ᱚᱱᱟ ᱨᱮᱱᱟᱝ ᱵᱟᱭᱨᱟ ᱪᱮᱬᱮᱭ ᱛᱮᱭᱟᱨ ᱠᱮᱫ ᱠᱤᱱᱟ ᱟᱨ ᱫᱟᱜ ᱨᱮᱭ ᱟᱲᱟᱜ ᱠᱮᱫ ᱠᱤᱱᱟ᱾ ᱞᱮᱱᱠᱷᱟᱱ ᱩᱱᱠᱤᱱ ᱢᱩᱭᱞᱟᱹ ᱨᱮᱱ ᱪᱮᱬᱮ ᱯᱩᱛᱨᱤ ᱠᱤᱱ ᱪᱟᱯᱮᱭᱮᱱᱟ᱾ ᱟᱨ ᱢᱩᱭᱞᱟᱹ ᱢᱟ ᱫᱟᱜ ᱨᱮ ᱪᱮᱛᱟᱱ ᱨᱮ ᱪᱟᱯᱮ ᱜᱮᱭᱟ᱾ ᱮᱸᱰᱮᱠᱷᱟᱱ ᱫᱚᱨᱭᱟ ᱪᱮᱛᱟᱱ ᱨᱮ ᱟᱭᱟᱜ ᱯᱟᱱᱛᱮ ᱨᱮᱭ ᱫᱩᱲᱩᱵ ᱟᱠᱟᱱ ᱴᱷᱟᱹᱠᱩᱨᱮ ᱢᱮᱛᱟᱫᱮᱭᱟᱭ, "ᱢᱟ ᱴᱷᱟᱹᱠᱩᱨ, ᱱᱩᱝᱠᱤᱱ ᱪᱮᱬᱮ ᱡᱤᱣᱤ ᱮᱢᱟ ᱠᱤᱱ ᱢᱮ᱾ ᱟᱹᱰᱤ ᱢᱚᱡᱽ ᱜᱮ ᱫᱟᱜ ᱨᱮᱠᱤᱱ ᱯᱟᱭᱨᱟ ᱵᱟᱲᱟᱭᱟ᱾" ᱴᱷᱟᱹᱠᱩᱨ ᱛᱩᱯᱩᱱ ᱛᱩᱞᱩᱡ ᱜᱮ ᱢᱟᱹᱱᱢᱤ ᱥᱤᱨᱡᱚᱱ ᱩᱭᱦᱟᱹᱨᱮ ᱜᱷᱩᱨᱟᱹᱣ ᱞᱮᱱᱟᱭ᱾ ᱴᱷᱟᱹᱠᱩᱨ ᱚᱱᱟ ᱠᱟᱛᱷᱟ ᱜᱮ ᱢᱮᱱ ᱠᱮᱫ ᱠᱷᱟᱱ ᱴᱷᱟᱹᱠᱩᱨ ᱴᱷᱟᱹᱠᱩᱨᱟᱱᱟᱜ ᱛᱤ ᱟᱸᱡᱽᱞᱮ ᱨᱮ ᱢᱮᱱᱟᱜ ᱠᱤᱱ ᱢᱩᱭᱞᱟᱹ ᱨᱮᱱ ᱛᱮᱭᱟᱨ ᱪᱮᱬᱮ ᱠᱤᱱ ᱨᱮ ᱚᱝ ᱠᱟᱛᱮ ᱟᱭᱟᱝ ᱡᱤᱣᱤ ᱮᱢᱟᱫ ᱠᱤᱱᱟ᱾ ᱚᱝ ᱥᱟᱶᱛᱮ ᱩᱱᱠᱤᱱ ᱪᱮᱬᱮ ᱠᱤᱱ ᱡᱮᱣᱮᱫ ᱮᱱᱟ᱾ ᱪᱮᱬᱮ ᱡᱟᱞᱟᱯᱩᱨᱤ ᱨᱮᱱᱟᱝ ᱫᱟᱜ ᱨᱮᱠᱤᱱ ᱟᱲᱟᱜ ᱠᱮᱫ ᱠᱤᱱ ᱠᱷᱟᱱ ᱡᱟᱞᱟᱯᱩᱨᱤ ᱫᱟᱜ ᱪᱮᱛᱟᱱ ᱨᱮ ᱯᱷᱟᱨᱠᱟᱣ ᱟᱛᱮ ᱠᱤᱱ ᱯᱟᱭᱨᱟ ᱟᱹᱪᱩᱨᱮᱱᱟ᱾ ᱢᱤᱫᱴᱟᱝ ᱫᱚ ᱮᱸᱜᱟ ᱟᱨ ᱢᱤᱫᱴᱟᱝ ᱫᱚ ᱥᱟᱺᱰᱤ᱾ ᱴᱷᱟᱹᱠᱩᱨᱟᱱᱟᱜ ᱦᱚᱲᱢᱚ ᱨᱮᱱᱟᱜ ᱦᱟᱸᱥᱞᱤ ᱡᱟᱝ ᱪᱮᱛᱟᱱ ᱢᱩᱭᱞᱟᱹ ᱠᱷᱚᱱ ᱱᱩᱝᱠᱤᱱ ᱪᱮᱬᱮ ᱠᱤᱱ ᱵᱮᱱᱟᱣ ᱞᱮᱱᱛᱮ ᱥᱟᱺᱰᱤ ᱫᱚᱠᱚ ᱢᱮᱛᱟᱭᱟ ᱦᱟᱸᱥ ᱟᱨ ᱮᱸᱜᱟᱛ ᱫᱚᱠᱚ ᱢᱮᱛᱟᱭᱟ ᱦᱟᱸᱥᱞᱤ᱾ ᱥᱚᱝᱥᱠᱨᱤᱛᱚ ᱯᱟᱹᱨᱤᱥ ᱛᱮ ᱦᱚᱝᱥᱚ ᱢᱟᱱᱮ ᱯᱩᱨᱩᱥ ᱟᱨ ᱥᱚ ᱢᱟᱱᱮ ᱯᱨᱚᱠᱨᱤᱛᱤ᱾ ᱦᱚᱝᱥᱚ ᱯᱞᱟᱥ ᱥᱚ ᱥᱚᱢᱟᱱ ᱦᱟᱸᱥ᱾ ᱵᱟᱝᱞᱟ ᱛᱮ ᱦᱚᱝᱥᱚ ᱢᱟᱱᱮ ᱦᱟᱸᱥ᱾ ᱴᱷᱟᱹᱠᱩᱨ ᱜᱮ ᱯᱩᱨᱩᱥ ᱟᱨ ᱴᱷᱟᱹᱠᱩᱨᱟᱱ ᱜᱮ ᱯᱨᱚᱠᱨᱤᱛᱤ᱾ ᱴᱷᱟᱹᱠᱩᱨ ᱴᱷᱟᱹᱠᱩᱨᱟᱱᱟᱜ ᱚᱨᱥᱚᱝ ᱫᱟᱲᱮ ᱜᱮ ᱦᱟᱸᱥ ᱦᱟᱸᱥᱞᱤ᱾ ᱩᱱᱠᱤᱱ ᱦᱟᱸᱥ ᱦᱟᱸᱥᱞᱤ ᱪᱮᱬᱮ ᱵᱤᱞᱤ ᱠᱷᱚᱱ ᱜᱮ ᱟᱵᱚᱨᱮᱱ ᱯᱳᱭᱞᱳ ᱦᱟᱯᱲᱟᱢ ᱯᱤᱞᱪᱩ ᱦᱟᱲᱟᱢ ᱯᱤᱞᱪᱩ ᱵᱩᱰᱷᱤ, ᱩᱱᱠᱤᱱ ᱠᱷᱚᱱ ᱜᱮ ᱟᱵᱚ ᱢᱟᱹᱱᱢᱤ ᱫᱚ᱾ ᱚᱱᱟᱛᱮ ᱠᱟᱛᱷᱟ ᱨᱮᱠᱚ ᱢᱮᱱᱟ, ᱦᱟᱥᱟ ᱜᱮ ᱦᱚᱲᱢᱚ, ᱦᱚᱭ ᱜᱮ ᱡᱤᱣᱤ᱾ ᱴᱷᱟᱹᱠᱩᱨᱟᱱ ᱢᱩᱭᱞᱟᱹ ᱦᱟᱥᱟ ᱨᱮᱱ ᱪᱮᱬᱮ ᱦᱚᱲᱢᱚ ᱨᱮ ᱚᱝ ᱦᱚᱭ ᱛᱮ ᱡᱤᱣᱤ ᱫᱟᱱ ᱠᱮᱫ ᱴᱷᱟᱹᱠᱩᱨ, ᱚᱱᱟᱛᱮ ᱡᱟᱞᱟᱯᱩᱨᱤ ᱱᱟᱝ ᱫᱚᱨᱭᱟ ᱛᱟᱞᱟᱨᱮ ᱢᱟᱹᱱᱢᱤᱭᱟᱜ ᱤᱛᱟᱹᱭ ᱯᱚᱨᱛᱚᱱ ᱞᱮᱫᱟ ᱴᱷᱟᱹᱠᱩᱨ᱾ ᱴᱷᱟᱹᱠᱩᱨᱟᱜ ᱢᱟᱹᱱᱢᱤ ᱥᱤᱨᱡᱚᱱ ᱠᱟᱛᱷᱟ ᱨᱮᱱᱟᱝ ᱩᱢᱩᱞ ᱫᱤᱥᱟᱹ ᱠᱟᱛᱮ ᱜᱮ ᱢᱤᱫᱴᱟᱝ ᱠᱩᱲᱤ ᱜᱤᱫᱽᱨᱟᱹ ᱦᱟᱨᱟ ᱵᱩᱨᱩ ᱠᱟᱛᱮ ᱠᱩᱲᱤ ᱨᱩᱯ ᱛᱮᱭ ᱛᱮᱭᱟᱨ ᱞᱮᱱᱠᱷᱟᱱ ᱢᱮᱱᱟᱵᱚᱱ ᱦᱟᱸᱥ ᱫᱷᱩᱲᱤ ᱜᱚᱴᱟ ᱠᱮᱫᱟ᱾ ᱴᱷᱟᱹᱠᱩᱨ ᱴᱷᱟᱹᱠᱩᱨᱟᱱ ᱡᱟᱞᱟᱯᱩᱨᱤ ᱨᱮ ᱢᱟᱹᱱᱢᱤ ᱥᱤᱨᱡᱚᱱ ᱨᱮᱱᱟᱝ ᱱᱚᱣᱟ ᱠᱟᱛᱷᱟ ᱫᱤᱥᱟᱹ ᱠᱟᱛᱮ ᱜᱮ ᱫᱚᱝ ᱨᱮ ᱱᱚᱝᱠᱟ ᱠᱚ ᱥᱮᱨᱮᱧ ᱟᱠᱟᱫᱟ᱾ ᱡᱟᱞᱟ ᱡᱟᱞᱟ ᱠᱚ ᱢᱮᱱᱟ, ᱛᱤᱢᱤᱱ ᱥᱟᱺᱜᱤᱧ ᱨᱮᱦᱚᱸ ᱡᱟᱞᱟ ᱯᱩᱲᱤ, ᱛᱤᱢᱤᱱ ᱥᱟᱺᱜᱤᱧ ᱨᱮᱦᱚᱸ ᱡᱟᱞᱟ ᱯᱩᱲᱤ᱾ ᱡᱩᱨᱤᱭᱟᱱ ᱠᱷᱟᱱ ᱜᱮ ᱡᱟᱞᱟ, ᱟᱨ ᱜᱤᱫᱽᱨᱟᱹᱣᱟᱱ ᱠᱷᱟᱱ ᱜᱮ ᱦᱳ ᱡᱟᱞᱟ ᱯᱩᱲᱤ, ᱜᱤᱫᱽᱨᱟᱹᱣᱟᱱ ᱠᱷᱟᱱ ᱜᱮ ᱦᱳ ᱡᱟᱞᱟ ᱯᱩᱲᱤ᱾ ᱟᱫᱚ ᱴᱷᱟᱹᱠᱩᱨ ᱴᱷᱟᱹᱠᱩᱨᱟᱱ ᱥᱤᱨᱡᱚᱱ ᱱᱩᱠᱤᱱ ᱦᱟᱸᱥ ᱦᱟᱸᱥᱞᱤ ᱡᱟᱞᱟᱯᱩᱨᱤ ᱨᱮ ᱪᱷᱚᱞ ᱵᱚᱞ ᱠᱤᱱ ᱯᱟᱭᱨᱟᱜ ᱠᱟᱱᱟ᱾ ᱧᱮᱞᱛᱮ ᱥᱮᱨᱢᱟᱯᱩᱨᱤ ᱠᱷᱚᱱ ᱞᱤᱴᱟᱹ ᱥᱟᱶᱛᱮ ᱫᱮᱵᱚᱞᱳᱠ ᱠᱚ ᱥᱮᱨᱢᱟᱯᱩᱨᱤ ᱠᱷᱚᱱ ᱠᱚ ᱟᱬᱜᱚ ᱠᱟᱛᱮ ᱩᱱᱠᱤᱱ ᱪᱮᱬᱮ ᱫᱚᱢᱮ ᱠᱚ ᱪᱮᱨᱮᱡ ᱵᱟᱲᱟ ᱠᱮᱫ ᱠᱤᱱᱟ᱾ ᱱᱩᱠᱤᱱ ᱦᱟᱸᱥ ᱦᱟᱸᱥᱞᱤ ᱡᱟᱞᱟᱯᱩᱨᱤ ᱨᱮᱠᱤᱱ ᱯᱟᱭᱨᱟ ᱮᱱᱮᱡᱟ ᱟᱨ ᱴᱷᱟᱹᱠᱩᱨ ᱨᱮᱱ ᱜᱮ ᱥᱤᱨᱡᱚᱱ ᱦᱟᱹᱠᱩ, ᱨᱚᱠᱚᱡ, ᱜᱚᱸᱜᱷᱟ ᱮᱢᱟᱱ ᱠᱚ ᱡᱚᱢ ᱠᱟᱛᱮ ᱠᱤᱱ ᱵᱟᱧᱪᱟᱣ ᱛᱟᱦᱮᱸᱭᱮᱱᱟ᱾ ᱫᱟᱜ ᱨᱮ ᱴᱷᱟᱹᱠᱩᱨ ᱩᱱᱠᱤᱱ ᱞᱟᱹᱜᱤᱫ ᱯᱚᱭᱨᱟᱱᱤ ᱫᱟᱨᱮ ᱥᱤᱨᱡᱚᱱ ᱟᱫ ᱠᱤᱱᱟ᱾ ᱯᱟᱭᱨᱟ ᱞᱟᱸᱜᱟ ᱞᱮᱱᱠᱷᱟᱱ ᱠᱤᱱ ᱩᱱᱠᱤᱱ ᱚᱱᱟ ᱯᱚᱭᱨᱟᱱᱤ ᱥᱟᱠᱟᱢ ᱪᱮᱛᱟᱱ ᱨᱮᱠᱤᱱ ᱡᱤᱨᱟᱹᱜᱼᱟ᱾ ᱚᱱᱠᱟ ᱠᱟᱛᱮ ᱜᱚᱴᱟ ᱡᱟᱞᱟᱯᱩᱨᱤ ᱠᱤᱱ ᱯᱟᱭᱨᱟ ᱵᱟᱲᱟᱭᱟ᱾ ᱫᱤᱱ ᱫᱤᱱ ᱛᱮ ᱦᱟᱸᱥ ᱦᱟᱸᱥᱞᱤ ᱵᱤᱞᱤ ᱠᱤᱱ ᱦᱟᱨᱟᱭᱮᱱᱟ᱾ ᱚᱠᱛᱚ ᱨᱮ ᱦᱟᱸᱥᱞᱤ ᱦᱟᱢᱟᱞ ᱮᱱᱟ᱾ ᱯᱚᱭᱨᱟᱱᱤ ᱥᱟᱠᱟᱢ ᱨᱮ ᱦᱟᱸᱥᱞᱤ ᱯᱟᱭᱨᱟᱭ ᱵᱤᱞᱤ ᱠᱮᱫᱟᱭ᱾ ᱦᱟᱸᱥᱞᱤ ᱚᱱᱟ ᱵᱤᱞᱤ ᱠᱤᱱ ᱦᱚᱵᱚᱨ ᱠᱮᱫᱟ᱾ ᱴᱷᱟᱹᱠᱩᱨᱟᱜ ᱢᱚᱦᱤᱢᱟ ᱛᱮᱜᱮ ᱚᱱᱟ ᱵᱤᱞᱤ ᱠᱷᱚᱱ ᱵᱟᱭᱨᱟ ᱢᱟᱹᱱᱢᱤ ᱦᱚᱯᱚᱱ ᱠᱤᱱ ᱦᱚᱯᱚᱱᱮᱱᱟ, ᱢᱤᱫ ᱠᱚᱲᱟ ᱟᱨ ᱢᱤᱫ ᱠᱩᱲᱤ᱾ ᱛᱚ ᱦᱟᱸᱥ ᱦᱟᱸᱥᱞᱤ ᱵᱤᱞᱤ ᱠᱷᱚᱱ ᱱᱩᱠᱤᱱ ᱢᱟᱹᱱᱢᱤ ᱠᱤᱱ ᱵᱩᱥᱟᱹᱲ ᱮᱱ ᱠᱷᱟᱱ ᱥᱮᱨᱢᱟᱯᱩᱨᱤ ᱨᱮ ᱴᱷᱟᱹᱠᱩᱨ ᱴᱷᱟᱹᱠᱩᱨᱟᱱ ᱫᱚᱢᱮ ᱠᱤᱱ ᱨᱟᱹᱥᱠᱟᱹᱭᱮᱱᱟ᱾ ᱫᱮᱵᱟᱞᱳᱠ ᱠᱚᱦᱚᱸ ᱱᱚᱣᱟ ᱠᱷᱚᱵᱚᱨ ᱵᱟᱝ ᱠᱤᱱ ᱮᱢᱟᱫ ᱠᱚᱣᱟ᱾ ᱢᱮᱱᱠᱷᱟᱱ ᱦᱟᱸᱥ ᱦᱟᱸᱥᱞᱤ ᱢᱟ ᱪᱮᱬᱮ ᱠᱟᱱᱟ ᱠᱤᱱ, ᱪᱤᱠᱟᱹᱛᱮ ᱢᱟᱱᱣᱟ ᱦᱚᱯᱚᱱ ᱫᱚᱠᱤᱱ ᱟᱹᱥᱩᱞᱚᱜ ᱦᱟᱨᱟᱜ ᱟᱹᱠᱤᱱ? ᱢᱟᱱᱣᱟ ᱦᱚᱯᱚᱱ ᱢᱟ ᱮᱸᱜᱟᱛ ᱛᱚᱣᱟ ᱧᱩ ᱠᱟᱛᱮ ᱠᱚ ᱵᱟᱧᱪᱟᱜᱼᱟ᱾ ᱱᱩᱭ ᱦᱟᱸᱥᱞᱤ ᱪᱮᱬᱮ ᱫᱚ ᱚᱠᱟᱨᱮ ᱛᱚᱣᱟᱭ ᱧᱟᱢ ᱟᱹᱠᱤᱱᱟᱭ? ᱮᱸᱰᱮᱠᱷᱟᱱ ᱴᱷᱟᱹᱠᱩᱨ ᱥᱮᱨᱢᱟᱯᱩᱨᱤ ᱨᱮᱱ ᱟᱭᱱᱤ ᱜᱟᱹᱭ ᱵᱟᱭᱱᱤ ᱜᱟᱹᱭ ᱥᱮᱨᱢᱟᱯᱩᱨᱤ ᱠᱷᱚᱱ ᱛᱚᱣᱟ ᱟᱲᱟᱜ ᱮ ᱠᱤᱱ ᱢᱮᱛᱟᱜ ᱫᱮᱭᱟ᱾ ᱟᱭᱱᱮ ᱜᱚᱭ ᱵᱟᱭᱱᱮ ᱜᱚᱭ ᱫᱤᱱᱟᱹᱢ ᱯᱩᱱ ᱵᱮᱲᱟ ᱥᱮᱨᱢᱟᱯᱩᱨᱤ ᱠᱷᱚᱱ ᱱᱩᱠᱤᱱ ᱢᱟᱱᱣᱟ ᱦᱚᱯᱚᱱᱟᱜ ᱢᱚᱪᱟᱨᱮ ᱛᱚᱣᱟ ᱡᱚᱨᱚᱣᱟᱫ ᱠᱤᱱᱟ᱾ ᱚᱱᱟ ᱛᱚᱣᱟ ᱧᱩ ᱠᱟᱛᱮ ᱠᱤᱱ ᱱᱚᱣᱟ ᱢᱟᱱᱣᱟ ᱠᱤᱱ ᱵᱟᱧᱪᱟᱣ ᱛᱟᱦᱮᱸᱭᱮᱱᱟ ᱟᱨ ᱟᱹᱠᱤᱱ ᱨᱮᱱ ᱡᱚᱱᱚᱢ ᱫᱟᱛᱟ ᱦᱟᱸᱥ ᱦᱟᱸᱥᱞᱤ ᱱᱩᱠᱤᱱ ᱢᱟᱱᱣᱟ ᱦᱚᱯᱚᱱ ᱠᱤᱱ ᱚᱜᱚᱞ ᱫᱚᱦᱚ ᱠᱟᱫ ᱠᱤᱱᱟ᱾ ᱫᱮᱵᱚᱞᱳᱠ ᱪᱷᱩᱛ ᱮᱱᱟ᱾ ᱚᱱᱠᱟ ᱚᱠᱛᱚ ᱨᱮ ᱥᱮᱨᱢᱟᱯᱩᱨᱤ ᱨᱮ ᱫᱮᱵᱚᱞᱳᱠ ᱠᱚ ᱢᱩᱫᱽᱨᱮ ᱢᱤᱫᱴᱟᱝ ᱜᱷᱚᱴᱚᱱᱟ ᱜᱷᱚᱴᱟᱣ ᱮᱱᱟ᱾ ᱚᱱᱟ ᱦᱚᱸ ᱢᱤᱫ ᱢᱮᱱᱮᱠ ᱴᱷᱟᱹᱠᱩᱨᱟᱜ ᱜᱮ ᱚᱨᱥᱚᱝ ᱠᱟᱱᱟ᱾ ᱢᱤᱫ ᱫᱷᱟᱣ ᱱᱟ ᱫᱮᱵᱚᱝᱥᱤ ᱦᱚᱲ ᱠᱚᱣᱟᱜ ᱢᱤᱫ ᱚᱲᱟᱜ ᱨᱮ ᱠᱚᱞᱮ ᱵᱟᱞᱮ ᱦᱩᱭᱩᱜ ᱛᱮ ᱟᱴᱠᱟᱣ ᱞᱮᱱᱟ᱾ ᱚᱠᱟ ᱞᱮᱠᱟ ᱛᱮᱦᱚᱸ ᱯᱚᱣᱟᱛᱤ ᱵᱟᱭ ᱠᱷᱟᱞᱟᱥ ᱞᱮᱱᱟ᱾ ᱴᱷᱤᱠ ᱚᱱᱟ ᱚᱠᱛᱚ ᱞᱤᱴᱟᱹ ᱫᱮᱵᱚᱞᱳᱠ ᱠᱚᱨᱮ ᱴᱷᱟᱹᱠᱩᱨᱟᱜ ᱯᱨᱚᱥᱟᱫ ᱮᱢ ᱵᱟᱲᱟ ᱠᱟᱛᱮ ᱚᱱᱠᱟᱛᱮ ᱨᱩᱣᱟᱹᱲ ᱠᱟᱱ ᱛᱟᱦᱮᱸᱫ᱾ ᱠᱷᱟᱱ ᱩᱱᱠᱩ ᱫᱮᱵᱚᱝᱥᱤ ᱦᱚᱲᱟᱜ ᱠᱩᱞᱦᱤ ᱛᱟᱞᱟᱛᱮ ᱯᱟᱨᱚᱢ ᱡᱚᱠᱷᱮᱡ ᱠᱚ ᱧᱮᱞ ᱧᱟᱢ ᱠᱮᱫᱮᱭᱟ᱾ ᱠᱷᱟᱱ ᱠᱚ ᱦᱚᱦᱚ ᱟᱫᱮᱭᱟ᱾ ᱞᱤᱴᱟᱹ ᱦᱚᱸ ᱩᱱᱠᱩᱣᱟᱜ ᱱᱮᱦᱚᱨ ᱠᱟᱛᱷᱟ ᱵᱟᱝ ᱮ ᱴᱷᱮᱞᱟᱣ ᱜᱤᱰᱤ ᱞᱮᱫᱟᱭ᱾ ᱚᱱᱟ ᱚᱲᱟᱜ ᱛᱮᱭ ᱥᱮᱱ ᱮᱱᱟ᱾ ᱟᱫᱚ ᱩᱱᱠᱩᱣᱟᱜ ᱪᱷᱟᱴᱠᱟᱭ ᱞᱮᱵᱮᱫ ᱠᱮᱫ ᱠᱷᱟᱱ ᱜᱤᱫᱽᱨᱟᱹ ᱢᱟ ᱩᱭᱩᱜ ᱮᱱ᱾ ᱮᱸᱰᱮᱠᱷᱟᱱ ᱡᱚᱛᱚ ᱜᱮ ᱟᱹᱰᱤ ᱠᱚ ᱨᱟᱹᱥᱠᱟᱹᱭᱮᱱᱟ᱾ ᱦᱟᱲᱮ ᱯᱷᱟᱲᱮ ᱜᱟᱸᱰᱚ ᱠᱚ ᱵᱮᱞ ᱵᱟᱲᱟ ᱟᱫᱮᱭᱟ᱾ ᱞᱤᱴᱟᱹ ᱦᱚᱸ ᱫᱩᱲᱩᱵ ᱵᱟᱲᱟ ᱠᱟᱛᱮ ᱢᱮᱛᱟᱜ ᱠᱚᱣᱟᱭ, "ᱢᱟ ᱵᱟᱹᱵᱩ, ᱡᱚᱛᱚ ᱜᱮ ᱵᱩᱜᱤᱭᱮᱱᱟ, ᱤᱧ ᱫᱩᱧ ᱪᱟᱞᱟᱜ ᱠᱟᱱᱟ᱾" ᱩᱱᱨᱮ ᱫᱮᱵᱚᱝᱥᱤ ᱦᱚᱲ ᱠᱚ ᱢᱮᱱ ᱠᱮᱫᱟ, "ᱞᱤᱴᱟᱹ ᱜᱚᱰᱮᱛ, ᱟᱢ ᱦᱮᱡ ᱠᱟᱛᱮ ᱱᱚᱜᱼᱚᱭ ᱡᱚᱛᱚ ᱜᱮ ᱵᱩᱜᱤᱭᱮᱱᱟ᱾ ᱟᱢ ᱪᱷᱟᱴᱠᱟᱢ ᱞᱮᱵᱮᱫ ᱠᱮᱫᱟ, ᱥᱟᱶᱛᱮ ᱜᱤᱫᱽᱨᱟᱹ ᱩᱭᱩᱜ ᱮᱱᱟᱭ᱾ ᱱᱤᱭᱟᱹ ᱵᱮᱲᱟ ᱫᱚ ᱵᱟᱝᱞᱮ ᱪᱟᱞᱟᱣ ᱦᱚᱪᱚ ᱟᱢᱟ᱾ ᱜᱤᱫᱽᱨᱟᱹ ᱩᱭᱩᱜ ᱨᱮᱱᱟᱝ ᱪᱷᱩᱛ ᱯᱷᱮᱨᱟᱣ ᱠᱟᱹᱢᱤ ᱠᱚ ᱞᱟᱹᱭ ᱵᱟᱲᱟ ᱟᱞᱮ ᱢᱮ᱾ ᱟᱨ ᱦᱟᱯᱮ, ᱡᱚᱢ ᱧᱩ ᱠᱟᱛᱮ ᱞᱮ ᱵᱤᱫᱟᱹᱭ ᱢᱮᱭᱟ᱾" ᱩᱱᱨᱮ ᱪᱷᱩᱛ ᱯᱷᱮᱨᱟᱣ ᱠᱟᱹᱢᱤ ᱠᱚᱦᱚᱸ ᱪᱩᱠᱟᱹᱣ ᱠᱟᱛᱮ ᱱᱤᱢ ᱫᱟᱜ ᱢᱟᱹᱰᱤ ᱤᱥᱤᱱ ᱠᱟᱛᱮ ᱞᱤᱴᱟᱹ ᱦᱚᱸᱠᱚ ᱢᱮᱛᱟ ᱫᱮᱭᱟ᱾ ᱟᱨᱦᱚᱸ ᱠᱩᱞᱤ ᱠᱮᱫᱮᱭᱟ ᱠᱚ, "ᱦᱮᱸ ᱞᱤᱴᱟᱹ ᱜᱚᱰᱮᱛ, ᱟᱯᱮ ᱫᱚ ᱛᱤᱱ ᱦᱚᱲ?" ᱞᱤᱴᱟᱹᱭ ᱢᱮᱱ ᱠᱮᱫ ᱠᱚᱣᱟᱭ, "ᱟᱞᱮ ᱫᱚ ᱯᱮ ᱦᱚᱲᱟ᱾ ᱤᱧ ᱠᱷᱚᱱ ᱢᱟᱨᱟᱝᱤᱡ ᱡᱟᱦᱮᱨ ᱵᱩᱰᱷᱤ ᱟᱨ ᱵᱚᱠᱚᱧ ᱫᱷᱚᱨᱚᱢ ᱦᱮᱱᱟᱭᱟ᱾" ᱫᱮᱵᱚᱝᱥᱤ ᱦᱚᱲ ᱚᱱᱟ ᱠᱚ ᱟᱸᱡᱚᱢ ᱠᱮᱫ ᱠᱷᱟᱱ ᱩᱱᱠᱤᱱ ᱞᱟᱹᱜᱤᱫ ᱦᱚᱸ ᱱᱤᱢ ᱫᱟᱜ ᱢᱟᱹᱰᱤ ᱠᱚ ᱯᱚᱴᱚᱢ ᱜᱚᱫ ᱟᱫᱮᱭᱟ᱾ ᱮᱱᱦᱤᱞᱳᱜ ᱚᱲᱟᱜ ᱥᱮᱴᱮᱨ ᱛᱮ ᱞᱤᱴᱟᱹᱭ ᱵᱤᱞᱚᱢ ᱞᱮᱱᱟᱭ, ᱚᱱᱟᱛᱮ ᱟᱡᱤᱡ ᱛᱮᱫ ᱡᱟᱦᱮᱨ ᱵᱩᱰᱷᱤ ᱠᱚᱭᱚᱜ ᱦᱚᱨ ᱞᱮᱫᱮᱭᱟᱭ᱾ ᱩᱱᱤ ᱢᱟ ᱴᱷᱟᱹᱠᱩᱨᱤᱡ ᱠᱟᱹᱲᱢᱤ ᱦᱚᱲ, ᱚᱱᱟᱛᱮ ᱥᱤᱨᱚᱢ ᱡᱚᱱᱚᱜ ᱦᱚᱸᱭ ᱥᱟᱵ ᱟᱠᱟᱫ ᱛᱟᱦᱮᱸᱫ᱾ ᱟᱫᱚ ᱞᱤᱴᱟᱹ ᱥᱮᱴᱮᱨᱮᱱ ᱠᱷᱟᱱ ᱠᱩᱞᱤ ᱫᱟᱨᱟᱢ ᱠᱮᱫᱮᱭᱟᱭ, "ᱦᱮᱸᱫᱟ ᱵᱟᱹᱵᱩ ᱞᱤᱴᱟᱹ, ᱪᱮᱫᱟᱜ ᱱᱩᱱᱟᱹᱜ ᱮᱢ ᱵᱤᱞᱚᱢᱮᱱᱟ? ᱵᱟᱢ ᱦᱮᱡ ᱦᱚᱫᱚᱜ ᱠᱟᱱᱛᱮ ᱤᱧᱤᱧ ᱠᱚᱭᱚᱜ ᱦᱚᱨ ᱨᱮ ᱠᱟᱫ ᱢᱮ?" ᱩᱱᱨᱮ ᱞᱤᱴᱟᱹᱭ ᱢᱮᱱ ᱨᱩᱣᱟᱹᱲ ᱠᱮᱫᱟᱭ, "ᱮ ᱫᱟᱹᱭ, ᱛᱮᱦᱮᱧ ᱫᱚ ᱫᱮᱵᱚᱝᱥᱤ ᱠᱩᱞᱦᱤ ᱛᱟᱞᱟᱛᱤᱧ ᱦᱤᱡᱩᱜ ᱠᱟᱱ ᱛᱟᱦᱮᱸᱫ᱾ ᱩᱱ ᱡᱚᱠᱷᱚᱡ ᱩᱱᱠᱩᱣᱟᱜ ᱚᱲᱟᱜ ᱨᱮ ᱠᱚᱞᱮ ᱵᱟᱞᱮ ᱟᱴᱚᱜ ᱠᱟᱱ ᱛᱟᱦᱮᱸᱫ᱾ ᱟᱫᱚ ᱤᱧ ᱠᱚ ᱧᱮᱞ ᱧᱟᱢ ᱠᱤᱫᱤᱧ ᱠᱷᱟᱱ ᱠᱚ ᱦᱚᱦᱚ ᱠᱷᱟᱹᱲ ᱠᱤᱫᱤᱧᱟ᱾ ᱱᱮᱦᱚᱨ ᱠᱟᱛᱷᱟ ᱵᱟᱹᱧ ᱴᱷᱮᱞᱟᱣ ᱜᱤᱰᱤ ᱫᱟᱲᱮᱭᱟᱫᱟ᱾ ᱠᱷᱟᱱ ᱩᱱᱠᱩ ᱚᱲᱟᱜ ᱤᱧ ᱵᱚᱞᱚᱭᱮᱱᱟ᱾ ᱟᱫᱚ ᱪᱷᱟᱴᱠᱟᱧ ᱞᱮᱵᱮᱫ ᱠᱮᱫ ᱠᱷᱟᱱ ᱜᱤᱫᱽᱨᱟᱹ ᱢᱟᱭ ᱩᱭᱩ ᱮᱱᱟᱭ᱾ ᱟᱫᱚ ᱦᱤᱡᱩᱜᱼᱟ ᱢᱮᱱᱛᱮ ᱵᱟᱝᱠᱚ ᱦᱮᱡ ᱦᱚᱪᱚ ᱟᱹᱫᱤᱧᱟ᱾ ᱟᱨ ᱡᱟᱱᱟᱢ ᱡᱚᱠᱷᱮᱡ ᱨᱮᱱᱟᱜ ᱠᱟᱹᱢᱤ ᱠᱚ ᱵᱟᱝᱠᱚ ᱵᱟᱲᱟᱭᱟ᱾ ᱩᱱᱠᱩ ᱢᱟ ᱤᱧ ᱟᱹᱭᱩᱨ ᱥᱩᱛᱩᱜ ᱦᱚᱲ᱾ ᱟᱫᱚ ᱚᱱᱠᱟ ᱠᱚ ᱢᱮᱱ ᱠᱮᱫ ᱠᱷᱟᱱ ᱱᱩᱨ ᱠᱚᱧ ᱜᱮᱡ ᱦᱚᱪᱚ ᱠᱮᱫ ᱠᱚᱣᱟ, ᱱᱤᱢ ᱫᱟᱜ ᱢᱟᱹᱰᱤᱧ ᱤᱥᱤᱱ ᱵᱟᱲᱟ ᱦᱚᱪᱚᱭᱮᱫ ᱠᱚᱣᱟ᱾ ᱱᱤᱢ ᱫᱟᱜ ᱢᱟᱹᱰᱤ ᱵᱚᱸᱜᱟ ᱵᱟᱲᱟ ᱠᱟᱛᱮ, ᱡᱚᱢ ᱧᱩ ᱵᱟᱲᱟ ᱠᱟᱛᱮ ᱦᱤᱡᱩᱜ ᱛᱤᱧ ᱵᱤᱞᱚᱢ ᱮᱱᱟ᱾ ᱟᱨ ᱟᱹᱵᱤᱱ ᱞᱟᱹᱜᱤᱫ ᱦᱚᱸᱧ ᱯᱚᱴᱚᱢ ᱜᱚᱫ ᱟᱹᱫᱤᱧᱟ ᱠᱚ᱾ ᱚᱱᱟᱜᱮ ᱱᱚᱜᱼᱚᱭ ᱤᱧ ᱟᱹᱜᱩ ᱛᱚᱨᱟ ᱟᱠᱟᱫᱟ᱾" ᱡᱟᱦᱮᱨ ᱵᱩᱰᱷᱤ ᱢᱟᱲᱟᱝ ᱛᱮᱜᱮ ᱵᱟᱰᱟᱭᱟᱭ, ᱫᱟᱨᱟᱢ ᱞᱮᱫᱮᱭᱟᱭ ᱡᱮ ᱞᱤᱴᱟᱹ ᱫᱚᱭ ᱪᱷᱩᱛ ᱚᱲᱟᱜ ᱨᱮ ᱡᱚᱢ ᱧᱩ ᱟᱠᱟᱫᱟᱭ ᱮᱱᱦᱤᱞᱳᱜ᱾ ᱮᱱᱦᱚᱸ ᱞᱤᱴᱟᱹᱣᱟᱜ ᱢᱚᱪᱟ ᱠᱷᱚᱱ ᱟᱸᱡᱚᱢ ᱞᱟᱹᱜᱤᱫ ᱛᱮ ᱱᱚᱝᱠᱟᱱ ᱠᱩᱠᱞᱤ ᱠᱮᱫᱟᱭ᱾ ᱩᱱᱨᱮ ᱞᱤᱴᱟᱹᱣᱟᱜ ᱢᱚᱪᱟ ᱠᱷᱚᱱ ᱡᱚᱛᱚ ᱠᱟᱛᱷᱟ ᱟᱸᱡᱚᱢ ᱠᱟᱛᱮ ᱡᱟᱦᱮᱨ ᱵᱩᱰᱷᱤ ᱫᱚᱢᱮᱭ ᱵᱮᱡᱟᱨ ᱮᱱᱟᱭ᱾ ᱟᱫᱚ ᱪᱟᱪᱟᱨᱦᱟᱫ ᱥᱟᱺᱦᱤᱡ ᱮ ᱞᱤᱴᱟᱹᱭ ᱢᱮᱛᱟ ᱫᱮᱭᱟ, "ᱦᱮᱸᱫᱟ ᱵᱟᱹᱵᱩ, ᱟᱵᱚ ᱫᱚ ᱵᱚᱸᱜᱟ ᱠᱟᱱᱟ ᱵᱚᱱ, ᱢᱟᱹᱱᱢᱤᱭᱟᱜ ᱪᱷᱩᱛ ᱵᱩᱠᱩᱛ ᱪᱮᱫᱟᱜ ᱵᱚᱱ ᱪᱚᱞ ᱠᱮᱫᱟ? ᱴᱷᱟᱹᱠᱩᱨ ᱱᱚᱣᱟ ᱠᱟᱛᱷᱟᱭ ᱟᱸᱡᱚᱢ ᱞᱮᱠᱷᱟᱱ ᱵᱩᱜᱤᱭ ᱢᱮᱛᱟ ᱵᱚᱱᱟ, ᱟᱢ ᱫᱚ ᱪᱷᱩᱛ ᱟᱠᱟᱱᱟ, ᱛᱮᱦᱮᱧ ᱠᱷᱚᱱ ᱟᱢ ᱫᱚ ᱵᱟᱝᱞᱤᱧ ᱢᱮᱥᱟ ᱢᱮᱭᱟ᱾ ᱟᱹᱞᱤᱧ ᱥᱟᱶ ᱟᱞᱚᱢ ᱛᱟᱦᱮᱱᱟ, ᱡᱟᱦᱟᱸ ᱥᱮᱫ ᱢᱮᱫ ᱞᱩᱛᱩᱨ ᱪᱟᱞᱟᱜ ᱛᱟᱢᱟ, ᱚᱱᱛᱮ ᱜᱮ ᱪᱟᱞᱟᱣ ᱡᱚᱝ ᱢᱮ᱾" ᱟᱨᱦᱚᱸ ᱟᱨᱦᱚᱸ ᱫᱷᱚᱨᱚᱢ ᱠᱟᱛᱷᱟ ᱵᱟᱰᱟᱭ ᱞᱟᱹᱜᱤᱫ ᱥᱟᱵᱥᱠᱨᱟᱭᱤᱵ ᱛᱟᱵᱚᱱ ᱯᱮ ᱫᱤᱱᱟᱹᱢ ᱴᱤᱵᱷᱤ᱾